ᱩᱱᱤ ᱦᱟᱱᱛᱮ ᱯᱟᱭᱨᱟ ᱪᱟᱞᱟᱜ ᱠᱟᱱᱟ, ᱩᱱᱤ ᱧᱮᱞ ᱧᱟᱢᱮ ᱠᱟᱱ ᱜᱮᱭᱟ ᱯᱮ᱾ ᱛᱚ ᱦᱟᱭ ᱜᱟᱛᱮ ᱠᱚ, ᱟᱯᱮ ᱥᱟᱱᱟᱢ ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱚ ᱟᱭᱢᱟ ᱫᱤᱱ ᱠᱷᱚᱱ ᱵᱷᱤᱰᱤᱭᱳ ᱦᱚᱸ ᱵᱟᱹᱧ ᱛᱮᱭᱟᱨ ᱮᱫᱟ ᱤᱧ᱾ ᱛᱚ ᱵᱩᱡᱷᱟᱹᱣᱮᱫ ᱠᱟᱱ ᱜᱮᱭᱟ ᱯᱮ ᱟᱹᱰᱤ ᱯᱨᱚᱵᱞᱮᱢ ᱨᱮ ᱦᱤᱱᱟᱹᱧᱟ, ᱪᱮᱫᱟᱜ ᱥᱮ ᱦᱮᱡ ᱠᱟᱹᱱᱟᱹᱧ ᱤᱧ ᱱᱚᱛᱮ ᱠᱮᱨᱟᱞᱟ ᱥᱮᱫ, ᱟᱨ ᱤᱧᱟᱹᱜ ᱢᱩᱪᱟᱹᱫ ᱵᱷᱤᱰᱤᱭᱳ ᱫᱚ ᱦᱩᱭᱩᱜ ᱠᱟᱱᱟ ᱠᱳᱞᱠᱟᱛᱟ ᱠᱷᱚᱱ, ᱟᱨ ᱱᱚᱛᱮ ᱫᱚ ᱵᱟᱹᱧ ᱛᱮᱭᱟᱨ ᱫᱟᱲᱮ ᱠᱟᱫᱟ᱾ ᱥᱟᱸᱛᱨᱟᱜᱟᱪᱷᱤ ᱡᱚᱠᱷᱚᱱ ᱴᱨᱮᱱ ᱨᱮᱞᱮ ᱫᱮᱡ ᱮᱱᱟ, ᱟᱨ ᱯᱷᱳᱱ ᱮᱴᱟᱜ ᱫᱚ ᱮᱴᱟᱜ ᱦᱚᱲᱟᱜ ᱢᱳᱵᱟᱭᱤᱞ ᱛᱮᱧ ᱵᱷᱤᱰᱤᱭᱳᱧ ᱛᱮᱭᱟᱨ ᱮᱫᱟ, ᱟᱨ ᱤᱧᱟᱹᱜ ᱫᱚ ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱱᱤᱛᱚᱜ ᱢᱳᱵᱟᱭᱤᱞ ᱛᱮ ᱵᱷᱤᱰᱤᱭᱳᱧ ᱛᱮᱭᱟᱨᱮᱫ ᱛᱟᱦᱮᱱᱟ ᱞᱟᱦᱟ᱾ ᱛᱚ ᱟᱹᱰᱤ ᱠᱚᱱᱰᱤᱥᱚᱱ ᱠᱷᱟᱨᱟᱯ ᱜᱮᱭᱟ ᱱᱤᱭᱟᱹ ᱢᱳᱵᱟᱭᱤᱞ ᱨᱮᱱᱟᱜ, ᱠᱮᱢᱮᱨᱟ ᱠᱚᱦᱚᱸ ᱵᱟᱹᱲᱤᱡ ᱪᱟᱵᱟᱣ ᱠᱟᱱᱟ᱾ ᱚᱱᱟ ᱞᱟᱹᱜᱤᱫ ᱛᱮ ᱢᱚᱱ ᱟᱨ ᱵᱟᱝ ᱞᱟᱜᱟᱣᱤᱧ ᱠᱟᱱᱟ ᱡᱮ ᱵᱷᱤᱰᱤᱭᱳᱧ ᱛᱮᱭᱟᱨᱟ ᱢᱚᱡᱽ ᱧᱚᱜ ᱤᱭᱟᱹᱛᱮ᱾ ᱦᱟᱱᱮ ᱦᱟᱱᱛᱮ ᱨᱩᱢ ᱛᱟᱞᱮ, ᱧᱮᱞ ᱫᱟᱲᱮᱭᱟᱜ ᱠᱟᱱᱟ ᱯᱮ᱾ ᱫᱩᱢ ᱟᱹᱜᱩᱭᱮᱫ ᱠᱷᱟᱡ ᱫᱚ᱾ ᱱᱤᱭᱟᱹ ᱨᱮᱜᱮ ᱢᱮᱱᱟᱜ ᱛᱤᱧᱟᱹ᱾ ᱪᱮᱫ ᱨᱮ? ᱢᱳᱵᱟᱭᱤᱞ ᱨᱮ ᱦᱮᱱᱟᱜ ᱯᱚᱭᱥᱟ? ᱦᱳᱭ᱾ ᱛᱚ ᱱᱤᱛᱚᱜ ᱫᱚᱞᱮ ᱢᱚᱰᱷᱟᱣ ᱠᱟᱱᱟ ᱤᱭᱟᱹ ᱥᱮᱫ᱾ ᱛᱮᱦᱮᱧ ᱫᱚ ᱥᱟᱱᱰᱮ ᱠᱟᱱᱟ ᱟᱨ ᱥᱟᱱᱰᱮ ᱛᱮᱦᱮᱧ ᱫᱚ ᱪᱷᱩᱴᱤ ᱜᱮᱛᱟᱞᱮᱭᱟ ᱠᱟᱹᱢᱤ ᱦᱚᱸ᱾ ᱚᱱᱟᱛᱮ ᱛᱷᱚᱲᱟ ᱠᱤᱪᱷᱩ ᱫᱩᱨ ᱨᱮ ᱢᱤᱫᱴᱮᱡ ᱜᱟᱰᱟ ᱦᱮᱱᱟᱜᱼᱟ, ᱯᱟᱨᱠ ᱠᱚ ᱦᱮᱱᱟᱜᱼᱟ, ᱚᱱᱛᱮ ᱨᱮ ᱪᱟᱞᱟᱜ ᱠᱟᱱᱟᱞᱮ᱾ ᱟᱨ ᱚᱱᱛᱮ ᱵᱚᱥᱛᱟ ᱠᱚᱞᱮ ᱥᱟᱵ ᱛᱚᱨᱟᱣ ᱠᱟᱫᱟ, ᱪᱮᱫᱟᱜ ᱥᱮ ᱚᱱᱛᱮ ᱨᱮ ᱜᱤᱛᱤᱡ ᱠᱚ ᱦᱩᱭᱩᱜᱼᱟ᱾ ᱟᱨ ᱟᱭᱢᱟ ᱠᱤᱪᱷᱩ ᱥᱟᱢᱟᱱ ᱢᱮᱱᱟᱜ ᱛᱟᱞᱮᱭᱟ, ᱤᱫᱤ ᱛᱚᱨᱟᱭ ᱫᱟᱞᱮ᱾ ᱪᱮᱫᱟᱜ ᱵᱟᱝ ᱥᱮ ᱧᱮᱞᱮᱫ ᱛᱤᱧᱟᱹ ᱯᱮ ᱩᱵ ᱦᱚᱸ ᱟᱹᱰᱤ ᱞᱟᱹᱴᱩ ᱞᱟᱹᱴᱩ ᱜᱮᱛᱤᱧᱟ, ᱠᱟᱹᱯᱪᱤᱜ ᱟᱹᱧ᱾ ᱟᱨ ᱱᱟᱹᱯᱤᱛ ᱫᱚ ᱦᱩᱭ ᱛᱟᱞᱮ ᱥᱳᱢᱮᱱ ᱫᱟ᱾ ᱦᱟᱭ ᱦᱮᱞᱳ ᱡᱟᱦᱟᱱᱟᱜ ᱢᱤᱫᱴᱮᱡ᱾ ᱴᱷᱤᱠ ᱜᱮᱭᱟ᱾ ᱛᱚ ᱱᱩᱠᱩ ᱠᱚᱲᱟ ᱠᱚᱫᱚ ᱠᱚ ᱱᱟᱣᱟ ᱜᱮᱭᱟ ᱵᱷᱤᱰᱤᱭᱳ ᱛᱮᱭᱟᱨ ᱨᱮᱦᱚᱸ, ᱛᱚ ᱛᱷᱚᱲᱟ ᱜᱟᱱ ᱞᱟᱡᱟᱣ ᱢᱟᱪᱷᱟ ᱫᱚ ᱟᱹᱭᱠᱟᱹᱜ ᱜᱮᱭᱟ᱾ ᱟᱨ ᱤᱧ ᱦᱚᱸ ᱟᱹᱰᱤ ᱞᱟᱡᱟᱣ ᱜᱤᱧ ᱟᱹᱭᱠᱟᱹᱣ ᱮᱫᱟ, ᱪᱮᱫᱟᱜ ᱵᱟᱝ ᱥᱮ ᱟᱭᱢᱟ ᱫᱤᱱ ᱯᱚᱨᱮᱧ ᱛᱮᱭᱟᱨ ᱮᱫᱟ ᱵᱟᱝ ᱵᱷᱤᱰᱤᱭᱳ᱾ ᱦᱮᱸ, ᱦᱩᱭᱩᱜ ᱠᱟᱱᱟ ᱢᱤᱫ ᱢᱟᱥ᱾ ᱛᱚ ᱠᱳᱞᱠᱟᱛᱟ ᱠᱷᱚᱱ ᱡᱮᱴᱟ ᱡᱟᱨᱱᱤ ᱛᱟᱦᱮᱸ ᱞᱮᱱᱟ ᱠᱮᱨᱟᱞᱟ ᱫᱷᱟᱹᱵᱤᱡ, ᱚᱱᱟ ᱢᱟ ᱵᱷᱤᱰᱤᱭᱳ ᱢᱟ ᱟᱹᱰᱤ ᱢᱚᱡᱽ ᱛᱮᱦᱚᱸ ᱵᱟᱹᱧ ᱛᱮᱭᱟᱨ ᱫᱟᱲᱮᱭᱟᱫᱟ᱾ ᱟᱨ ᱛᱤᱱᱟᱹᱜ ᱜᱟᱱᱤᱧ ᱛᱮᱭᱟᱨ ᱠᱟᱫᱟ ᱵᱷᱤᱰᱤᱭᱳ, ᱚᱱᱟ ᱠᱚ ᱛᱷᱚᱲᱟ ᱛᱷᱚᱲᱟ ᱛᱚᱯᱟᱜ ᱛᱚᱯᱟᱜ ᱤᱧ ᱧᱮᱞ ᱦᱚᱪᱚᱭᱮᱫ ᱛᱟᱵᱚᱱᱟ᱾ ᱠᱳᱞᱠᱟᱛᱟ ᱠᱷᱚᱡ ᱥᱟᱸᱛᱨᱟᱜᱟᱪᱷᱤ ᱦᱮᱡ ᱵᱟᱲᱟ ᱠᱟᱛᱮ ᱫᱟᱠᱟ ᱫᱚ ᱵᱟᱞᱮ ᱡᱚᱢ ᱠᱟᱫᱟ᱾ ᱳᱭ ᱯᱤᱴᱷᱟᱹ ᱠᱚᱜᱮ ᱡᱟ ᱜᱮ ᱛᱟᱦᱮᱸ ᱞᱮᱱ ᱛᱟᱞᱮᱭᱟ, ᱚᱱᱟ ᱠᱚᱜᱮ ᱞᱮ ᱡᱚᱢ ᱵᱟᱲᱟ ᱠᱟᱫᱟ᱾ ᱛᱚ ᱱᱤᱛᱚᱜ ᱦᱮᱱᱟᱜ ᱛᱟᱞᱮᱭᱟ ᱴᱨᱮᱱ 12ᱴᱟ 7 ᱢᱤᱱᱤᱴ ᱨᱮ ᱦᱮᱱᱟᱜ ᱛᱟᱞᱮᱭᱟ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱵᱷᱤᱰᱤᱭᱳ ᱨᱮ ᱟᱨ ᱤᱱᱡᱚᱭ ᱦᱟᱛᱟᱣ ᱛᱟᱵᱚᱱ ᱯᱮ᱾ ᱱᱤᱛᱚᱜ ᱞᱮ ᱪᱟᱞᱟᱜᱼᱟ ᱢᱤᱫᱴᱮᱱ ᱦᱳᱴᱮᱞ᱾ ᱪᱮᱫ ᱵᱟᱭᱨᱟ? ᱢᱟᱡᱟ ᱜᱮ ᱟᱹᱭᱠᱟᱹᱜ ᱠᱟᱱᱟ? ᱢᱟᱡᱟ ᱢᱟᱱᱮ ᱥᱮ ᱢᱟᱡᱟ ᱟᱹᱭᱠᱟᱹᱜ ᱠᱟᱱᱟ, ᱞᱤᱯᱷᱴ ᱨᱮ ᱫᱮᱡ ᱦᱩᱭ ᱠᱟᱱᱟ ᱱᱤᱛᱚᱝ᱾ ᱛᱚ ᱯᱷᱟᱭᱱᱟᱞᱤ ᱱᱤᱛᱚᱜ ᱵᱤᱨᱭᱟᱱᱤ ᱚᱨᱰᱟᱨ ᱦᱩᱭ ᱠᱟᱱᱟ᱾ ᱛᱚ ᱤᱧᱟᱹᱜ ᱞᱟᱭᱤᱯᱷ ᱨᱮ ᱯᱨᱚᱛᱷᱚᱢ ᱵᱟᱨ ᱵᱤᱨᱭᱟᱱᱤᱧ ᱡᱚᱢ ᱮᱫᱟ᱾ ᱞᱟᱡᱟ ᱯᱟᱲᱟ ᱨᱮᱱᱟᱜ ᱠᱟᱛᱷᱟ ᱠᱟᱱᱟ᱾ ᱠᱟᱹᱴᱤᱡ ᱠᱷᱚᱡ ᱤᱧ ᱦᱟᱨᱟᱭᱮᱱᱟ, ᱞᱟᱹᱴᱩᱭᱮᱱᱟᱹᱧ, ᱠᱤᱱᱛᱩ ᱵᱤᱨᱭᱟᱱᱤ ᱫᱚ ᱵᱟᱹᱧ ᱡᱚᱢ ᱵᱟᱲᱟ ᱟᱠᱟᱫ ᱛᱟᱦᱮᱱᱟ᱾ ᱱᱤᱛᱚᱝ ᱤᱧ ᱡᱚᱢ ᱦᱚᱪᱚᱭᱮᱫᱮ ᱠᱟᱱᱟ, ᱤᱧ ᱨᱮᱱ ᱵᱷᱟᱭᱨᱟ᱾ ᱛᱚ ᱤᱧ ᱦᱚᱧ ᱡᱚᱢ ᱞᱟᱜᱟᱭᱟ, ᱪᱮᱫ ᱞᱮᱠᱟ ᱟᱹᱭᱠᱟᱹᱜᱼᱟ ᱵᱟᱝ ᱟᱹᱭᱠᱟᱹᱜᱼᱟ᱾ ᱛᱚ ᱧᱮᱞ ᱫᱚᱧ ᱧᱮᱞ ᱠᱟᱫᱟ, DML ᱞᱚᱠᱷᱚᱱ ᱫᱟ, ᱩᱱᱤ ᱡᱚᱢ ᱵᱟᱲᱟᱭ ᱜᱮᱭᱟ ᱟᱹᱰᱤ ᱠᱟᱡᱟᱠ, ᱯᱷᱮᱵᱟᱨᱮᱴ ᱠᱟᱱ ᱛᱟᱭᱟ ᱵᱚᱞᱮ᱾ ᱛᱚ ᱩᱱᱤᱭᱟᱜ ᱵᱷᱤᱰᱤᱭᱳ ᱟᱹᱰᱤ ᱜᱤᱧ ᱧᱮᱞ ᱵᱟᱲᱟᱭ ᱛᱟᱭᱟ᱾ ᱱᱤᱛᱚᱜ ᱵᱟᱡᱟᱜ ᱠᱟᱱᱟ 12ᱴᱟ, ᱧᱤᱫᱟᱹ 12ᱴᱟ ᱵᱟᱡᱟᱜ ᱠᱟᱱᱟ᱾ ᱛᱚ ᱱᱤᱛ ᱢᱟᱪᱷᱟ ᱜᱮ ᱦᱟᱸᱜ ᱴᱨᱮᱱ ᱫᱚ ᱦᱟᱸᱜ ᱦᱤᱡᱩᱜᱼᱟ ᱦᱟᱸᱜ᱾ ᱛᱚ ᱯᱩᱱ ᱦᱚᱲᱟᱜ ᱫᱟᱠᱟ ᱚᱨᱰᱟᱨ ᱦᱩᱭ ᱞᱮᱱᱟ᱾ 10ᱴᱟ ᱡᱚᱠᱷᱚᱱ ᱞᱮ ᱚᱨᱰᱟᱨ ᱫᱟ, 12ᱴᱟ ᱡᱚᱠᱷᱚᱱ ᱦᱮᱡ ᱮᱱᱟ᱾ ᱟᱨ ᱡᱟᱦᱟᱱᱟᱜ ᱠᱚ ᱞᱟᱜᱟᱜᱼᱟ? ᱢᱟᱹᱨᱤᱪ, ᱵᱩᱞᱩᱝ, ᱯᱮᱸᱭᱟᱡᱽ, ᱥᱟᱥᱟᱝ᱾ ᱛᱚ ᱵᱟᱨᱟ ᱪᱮᱫ ᱮᱢ ᱚᱨᱰᱟᱨ ᱠᱟᱫᱟ? ᱵᱤᱨᱭᱟᱱᱤ ᱞᱮ ᱠᱤᱨᱤᱧ ᱠᱟᱫᱟ 80 ᱴᱟᱠᱟ ᱠᱟᱛᱮ ᱢᱤᱫᱴᱮᱱ ᱤᱭᱟᱹ ᱜᱮ, ᱯᱞᱮᱴ ᱜᱮ᱾ ᱟᱨ ᱵᱤᱨᱭᱟᱱᱤ ᱞᱮ ᱡᱚᱢ ᱵᱟᱲᱟ ᱠᱟᱜ ᱞᱟᱹᱜᱤᱫ᱾ ᱥᱮᱛᱟᱜ ᱠᱷᱚᱱ ᱫᱚ ᱪᱮᱫ ᱦᱚᱸ ᱵᱟᱞᱮ ᱡᱚᱢ ᱠᱟᱫᱟ᱾ ᱥᱤᱸᱜᱟᱹᱲᱟ ᱞᱮ ᱡᱚᱢ ᱞᱮᱫᱟ, ᱵᱟᱨᱭᱟ ᱠᱟᱛᱮ ᱥᱤᱸᱜᱟᱹᱲᱟ ᱞᱮ ᱡᱚᱢ ᱵᱟᱲᱟ ᱞᱮᱫᱟ᱾ ᱪᱮᱫ ᱫᱟᱢ ᱱᱚᱰᱮ ᱴᱨᱮᱱ ᱨᱮ, ᱪᱮᱫ ᱮᱢ ᱡᱚᱢᱟ? ᱦᱚᱞᱟ ᱨᱮ? ᱦᱩᱛᱨᱤ᱾ ᱤᱧ ᱦᱤᱲᱤᱧ ᱠᱟᱜ ᱛᱟᱦᱮᱱᱟ᱾ ᱚᱱᱠᱟ ᱵᱩᱡᱷᱟᱹᱜ ᱠᱟᱱᱟ ᱡᱮ ᱥᱮᱛᱟᱜ ᱨᱮᱧ ᱡᱚᱢ ᱠᱟᱜ ᱞᱮᱠᱟ ᱥᱤᱸᱜᱟᱹᱲᱟ, ᱚᱱᱠᱟᱧ ᱟᱹᱭᱠᱟᱹᱣ ᱮᱫᱟ᱾ ᱦᱮᱸ, ᱛᱚ ᱠᱮᱨᱟᱞᱟ ᱢᱟᱞᱮ ᱥᱮᱴᱮᱨᱮᱱ, ᱟᱨ ᱠᱚᱭᱮᱠᱴᱤ ᱥᱴᱮᱥᱚᱱ ᱯᱟᱨᱚᱢ ᱞᱮᱱᱠᱷᱟᱱ ᱜᱮ ᱟᱞᱮᱭᱟᱜ ᱥᱴᱮᱥᱚᱱ ᱦᱤᱡᱩᱜᱼᱟ, ᱪᱮᱝᱜᱟᱱᱩᱨ᱾ ᱛᱚ ᱱᱚᱱᱛᱮ ᱨᱮ ᱦᱮᱡ ᱠᱟᱛᱮ ᱤᱧ ᱧᱮᱞ ᱮᱫᱟ ᱡᱮ ᱯᱩᱨᱟᱹᱭ ᱫᱟᱜ ᱮᱫᱟ᱾ ᱚᱱᱟ ᱥᱮᱛᱟᱜ ᱠᱷᱚᱡ ᱧᱮᱞᱚᱜ ᱠᱟᱱᱟ ᱫᱟᱜ ᱫᱟᱭ ᱟᱹᱰᱤ ᱠᱟᱡᱟᱠ᱾ ᱛᱚ ᱱᱤᱛᱚᱜ ᱦᱚᱸ ᱠᱚᱱᱴᱤᱱᱤᱭᱩ ᱜᱮ ᱦᱮᱱᱟᱜᱼᱟ ᱫᱟᱜ ᱦᱚᱸ᱾ ᱛᱚᱧ ᱧᱮᱞ ᱦᱚᱪᱚᱭᱮᱫ ᱯᱮᱭᱟ᱾ ᱯᱟᱱ ᱫᱚᱠᱟᱱ ᱨᱮ ᱯᱟᱱ ᱠᱤᱨᱤᱧ ᱦᱩᱭᱩᱜ ᱠᱟᱱᱟ, ᱯᱮ ᱧᱮᱞ ᱫᱟᱲᱮᱭᱟᱜ ᱠᱟᱱᱟ᱾ ᱛᱚ ᱯᱟᱱ ᱠᱤᱨᱤᱧ ᱵᱟᱲᱟ ᱠᱟᱛᱮ ᱦᱚᱸᱜᱼᱚ ᱱᱚᱛᱮ ᱞᱮ ᱦᱮᱡ ᱮᱱᱟ ᱠᱚᱲᱟ ᱠᱚ᱾ ᱮᱭᱟ! ᱦᱤᱡᱩᱜ ᱢᱮ, ᱦᱤᱡᱩᱜ ᱢᱮ᱾ ᱛᱚ ᱟᱞᱮ ᱡᱟᱦᱟᱸ ᱨᱮᱞᱮ ᱠᱟᱹᱢᱤ ᱵᱟᱲᱟᱭᱮᱫ ᱠᱟᱱᱟ ᱟᱨ ᱚᱠᱟ ᱨᱮᱞᱮ ᱛᱟᱦᱮᱱ ᱠᱟᱱᱟ, ᱚᱸᱰᱮ ᱠᱷᱚᱡ ᱱᱚᱛᱮ ᱜᱟᱰᱟ ᱥᱮᱫ ᱫᱚ ᱛᱷᱚᱲᱟ ᱠᱤᱪᱷᱩ ᱫᱩᱨ ᱧᱚᱜ ᱜᱮᱭᱟ, ᱛᱚ ᱛᱟᱲᱟᱢ ᱛᱮᱜᱮ ᱦᱤᱡᱩᱜ ᱦᱩᱭᱩᱜᱼᱟ᱾ ᱟᱨ ᱥᱳᱢᱮᱱ ᱫᱟ ᱟᱨ ᱤᱧ ᱢᱤᱫ ᱫᱤᱱᱚᱜ ᱱᱚᱱᱛᱮ ᱨᱮᱜᱮ ᱞᱤᱧ ᱟᱹᱜᱩ ᱞᱮᱫᱟ, ᱫᱷᱟᱹᱣᱨᱤ ᱡᱷᱟᱹᱞᱤ ᱞᱤᱧ ᱟᱹᱜᱩ ᱞᱮᱫᱟ ᱟᱨ ᱚᱱᱟ ᱜᱟᱰᱟ ᱨᱮᱞᱤᱧ ᱪᱟᱯᱟᱫ ᱞᱮᱫᱟ᱾ ᱛᱚ ᱥᱮᱭᱟᱞᱚᱢ ᱠᱚ ᱨᱟᱠᱟᱵ ᱵᱟᱲᱟ ᱠᱮᱫᱟᱞᱤᱧ, ᱢᱤᱫᱴᱮᱡ ᱦᱟᱹᱠᱩ ᱦᱚᱸ ᱵᱟᱹᱞᱤᱧ ᱧᱟᱢ ᱞᱮᱫ ᱠᱚᱣᱟ᱾ ᱚᱱᱟ ᱨᱮᱦᱚᱸ ᱛᱷᱚᱲᱟ ᱜᱟᱱ ᱰᱮᱴ ᱵᱷᱤᱰᱤᱭᱳᱧ ᱛᱮᱭᱟᱨ ᱞᱮᱫᱟ ᱟᱨᱠᱤ, ᱧᱮᱞ ᱛᱟᱵᱚᱱ ᱯᱮ᱾ ᱢᱟ ᱦᱟᱹᱠᱩ ᱵᱳᱣᱟᱲ ᱪᱟᱭ ᱵᱳᱣᱟᱲ᱾ ᱪᱮᱫ ᱮ? ᱟᱨᱮᱢ ᱟᱴᱠᱟ ᱦᱚᱪᱚ ᱞᱮᱠᱷᱟᱡ ᱫᱷᱤᱨᱤ ᱨᱮ, ᱫᱷᱤᱨᱤ ᱥᱮ ᱫᱷᱤᱨᱤ ᱨᱮ ᱟᱴᱠᱟ ᱦᱚᱪᱚ ᱞᱮᱠᱷᱟᱡ ᱮᱢ ᱚᱲᱮᱡᱚᱜᱼᱟ ᱠᱤᱱᱛᱩ ᱵᱮᱥ ᱢᱚᱡᱽ ᱛᱮ᱾ ᱪᱮᱫ ᱮᱢ ᱨᱟᱠᱟᱵ ᱠᱟᱫᱟ? ᱢᱟ ᱱᱤᱛᱚᱜ ᱚᱱᱟ ᱥᱮᱭᱟ ᱜᱟᱡᱟᱲ ᱥᱟᱯᱷᱟᱭ ᱢᱮ᱾ ᱚᱱᱟ ᱥᱮᱭᱟ ᱥᱮᱭᱟ ᱫᱟᱜ ᱨᱮᱱᱟᱜ ᱮᱭ ᱪᱤᱠᱟ ᱪᱟᱵᱟᱭᱮᱱᱟ? ᱮᱠᱮᱱ ᱥᱮᱭᱟ᱾ ᱩᱱᱟᱹᱜ ᱫᱟᱹᱢᱤ ᱡᱷᱟᱹᱞᱤᱭᱟ, 2400 ᱴᱟᱠᱟ ᱛᱮ ᱠᱤᱨᱤᱧ ᱦᱩᱭ ᱠᱟᱱᱟ, ᱟᱨ ᱡᱩᱫᱤ ᱢᱤᱫᱴᱮᱡ ᱦᱟᱹᱠᱩ ᱦᱚᱸ ᱡᱩᱫᱤ ᱵᱟᱠᱚ ᱨᱟᱠᱟᱵᱚᱜ ᱠᱷᱟᱡ᱾ ᱫᱟᱣᱲᱟ ᱢᱚᱭ᱾ ᱟᱨ ᱦᱚᱸᱜᱼᱚᱭ ᱠᱚ ᱛᱤᱸᱜᱩ ᱵᱟᱲᱟ ᱠᱚᱣᱟ ᱥᱴᱮᱴ ᱵᱟᱥ᱾ ᱥᱳ ᱥᱮᱴᱮᱨ ᱱᱟᱞᱮ ᱱᱚᱰᱮ᱾ ᱛᱚᱯᱮ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱦᱟᱹᱨᱭᱟᱹᱲ ᱜᱮ ᱧᱮᱞᱚᱜ ᱠᱟᱱᱟ, ᱜᱚᱴᱟ ᱵᱮᱲᱦᱟ ᱜᱷᱟᱥ ᱜᱷᱟᱥ ᱦᱮᱱᱟᱜᱼᱟ ᱜᱚᱴᱟ ᱜᱮ᱾ ᱟᱨ ᱦᱚᱸ ᱚᱱᱛᱮ ᱫᱚ ᱜᱟᱰᱟ ᱠᱟᱱᱟ, ᱱᱚᱜᱼᱚᱭ ᱧᱮᱞ ᱫᱟᱯᱮ᱾ ᱚᱸᱰᱮ ᱫᱚ ᱟᱹᱰᱤ ᱞᱟᱹᱴᱩ ᱜᱟᱰᱟ ᱦᱚᱸ ᱵᱟᱝ ᱠᱟᱱᱟ, ᱟᱹᱰᱤ ᱠᱟᱹᱴᱤᱡ ᱦᱚᱸ ᱵᱟᱝ, ᱢᱟᱡᱷᱟᱨᱤ ᱥᱟᱭᱤᱡᱽ ᱨᱮᱱᱟᱜ᱾ ᱛᱚ ᱟᱹᱰᱤ ᱠᱟᱡᱟᱠ ᱞᱮ ᱧᱮᱞ ᱞᱮᱫ ᱠᱚᱣᱟ ᱦᱟᱹᱠᱩ, ᱚᱱᱟ ᱞᱟᱹᱜᱤᱫ ᱛᱮᱞᱮ ᱚᱨᱰᱟᱨ ᱞᱮᱫᱟ ᱯᱷᱞᱤᱯᱠᱟᱨᱴ ᱠᱷᱚᱱ ᱡᱷᱟᱹᱞᱤ, ᱟᱨ ᱢᱤᱫᱴᱮᱡ ᱦᱟᱹᱠᱩ ᱦᱚᱸ ᱵᱟᱞᱮ ᱨᱟᱠᱟᱵ ᱫᱟᱲᱮᱭᱟᱜ ᱠᱚᱣᱟ᱾ ᱯᱮ ᱫᱷᱟᱣ ᱥᱮ ᱯᱩᱱ ᱫᱷᱟᱣ ᱞᱮ ᱪᱟᱯᱟᱫ ᱠᱮᱫᱟ, ᱚᱱᱟᱛᱮ ᱟᱨ ᱛᱮᱦᱮᱧ ᱫᱚ ᱵᱟᱞᱮ ᱟᱹᱜᱩ ᱞᱮᱫᱟ᱾ ᱥᱳ ᱱᱤᱛᱚᱜ ᱫᱚ ᱞᱟᱦᱟ ᱠᱟᱹᱯᱪᱤ ᱦᱩᱭᱩᱜᱼᱟ, ᱛᱚ ᱫᱟᱱᱟ ᱯᱟᱹᱱᱤ ᱡᱚᱢ ᱜᱚᱫ ᱢᱮ ᱦᱤᱥᱟᱹᱵ ᱛᱮ ᱠᱟᱹᱯᱪᱤ ᱦᱩᱭᱩᱜᱼᱟ᱾ ᱱᱤᱛᱚᱜ ᱫᱚ ᱞᱟᱦᱟ ᱪᱷᱟᱹᱴᱟᱹᱭ, ᱛᱟᱨᱯᱚᱨᱮᱧ ᱰᱟᱹᱵᱽᱨᱟᱹ ᱥᱟᱯᱷᱟᱜᱼᱟ ᱯᱟᱥᱮᱡ᱾ ᱜᱟᱢᱪᱷᱟ ᱠᱚᱧ ᱟᱹᱜᱩ ᱛᱚᱨᱟ ᱟᱠᱟᱫᱟ, ᱛᱤᱨᱯᱟᱞ ᱠᱤᱱ ᱟᱴᱮᱫ ᱮᱫᱟ ᱱᱩᱠᱤᱱ ᱜᱤᱛᱤᱡᱚᱜ ᱞᱟᱹᱜᱤᱫ ᱠᱤᱱ᱾ ᱦᱮᱭᱟᱨ ᱠᱟᱴ ᱦᱩᱭᱱᱟ᱾ ᱛᱚ ᱰᱤᱡᱟᱭᱤᱱ ᱪᱮᱫ ᱞᱮᱠᱟ ᱦᱩᱭ ᱠᱟᱱᱟ ᱛᱷᱚᱲᱟ ᱠᱚᱢᱮᱱᱴ ᱠᱟᱛᱮ ᱯᱮ ᱞᱟᱹᱭᱟᱹᱧᱟ᱾ ᱜᱩᱪᱩ ᱦᱚᱸᱧ ᱫᱚᱦᱚ ᱠᱟᱫᱟ ᱛᱷᱚᱲᱟ ᱜᱟᱱ᱾ ᱱᱤᱭᱟᱹ ᱫᱚ ᱯᱷᱨᱤ ᱠᱟ ᱠᱟᱢᱟᱞ ᱠᱟᱱᱟ, ᱡᱮᱴᱟ ᱥᱮᱞᱩᱱ ᱨᱮ ᱦᱮᱭᱟᱨ ᱠᱟᱴ ᱟᱨ ᱫᱟᱹᱲᱤ ᱠᱟᱴᱤᱝ 150 ᱨᱩᱯᱤᱭᱟ, ᱟᱨ ᱵᱟᱝᱠᱷᱟᱡ ᱫᱚ ᱯᱟᱛᱞᱤ ᱜᱟᱹᱞᱤ ᱥᱮ ᱱᱤᱠᱟᱞ᱾ ᱪᱮᱫ? ᱟᱨᱮ ᱴᱷᱤᱠ ᱜᱮᱭᱟ ᱭᱟ, ᱴᱷᱤᱠ ᱜᱮᱭᱟ, ᱢᱚᱡᱽ ᱜᱮᱢ ᱠᱟᱹᱯᱪᱤ ᱠᱟᱹᱫᱤᱧᱟ, ᱵᱟᱹᱲᱤᱡ ᱫᱚ ᱵᱟᱹᱧ ᱢᱮᱱᱫᱟ᱾ ᱢᱟ ᱴᱷᱤᱠ ᱜᱮᱭᱟ ᱭᱟ, ᱟᱨᱮ ᱟᱨ ᱵᱟᱨ ᱯᱮ ᱫᱤᱱ ᱪᱟᱞᱟᱣ ᱞᱮᱱ ᱠᱷᱟᱡ ᱜᱮ ᱦᱟᱸᱜ ᱤᱧᱟᱹᱜ ᱩᱵ ᱦᱟᱸᱜ ᱛᱷᱚᱲᱟ ᱥᱚᱢᱟᱱ ᱧᱚᱜᱚᱜᱼᱟ, ᱴᱷᱤᱠ ᱜᱤᱧ ᱧᱮᱞᱚᱜᱼᱟ, ᱵᱟᱝ ᱥᱮ ᱪᱮᱫ? ᱤᱧᱟᱹᱜ ᱯᱷᱮᱥᱵᱩᱠ ᱨᱮ ᱦᱟᱸᱜ ᱪᱟᱞᱟᱜ ᱢᱮ ᱦᱟᱸᱜ, ᱧᱟᱢᱟᱢ᱾ ᱮ ᱨᱮ, ᱪᱮᱫ ᱵᱟᱢ ᱠᱟᱹᱯᱪᱤᱜᱼᱟ? ᱦᱮᱸ, ᱵᱟᱝᱟ᱾ ᱛᱟᱦᱮᱸ ᱦᱚᱪᱚᱣᱟᱱ ᱥᱮ᱾ ᱤᱧ ᱦᱚᱸ ᱵᱟᱝ ᱤᱧ ᱢᱮᱱᱫᱟ, ᱴᱷᱤᱠ ᱜᱤᱧ ᱧᱮᱞᱚᱜ ᱠᱟᱱᱟ᱾ ᱚᱲᱮᱡ ᱥᱟᱲ ᱯᱷᱳᱴᱳ ᱦᱩᱭᱩᱜᱼᱟ ᱠᱟᱛᱷᱟ ᱢᱟ, ᱚᱲᱮᱡ ᱥᱟᱲ᱾ ᱴᱷᱤᱠ ᱜᱮᱭᱟ, ᱯᱷᱳᱴᱳ ᱞᱮᱱ ᱯᱮ ᱟᱨ ᱤᱧ ᱫᱟᱫᱟᱧ ᱚᱱᱟ ᱜᱟᱰᱟ ᱨᱮᱧ ᱯᱟᱭᱨᱟ ᱧᱚᱜ ᱞᱟᱹᱜᱤᱫ ᱛᱷᱚᱲᱟ ᱜᱟᱱ᱾ ᱢᱤᱫ ᱠᱷᱟᱡ ᱫᱟᱜ ᱦᱮᱱᱟᱜᱼᱟ ᱟᱨ ᱥᱮᱭᱟ ᱜᱮ ᱥᱚ ᱠᱟᱱᱟ ᱤᱱᱟᱹ ᱫᱟᱜ᱾ ᱯᱟᱭᱨᱟᱜ ᱟᱹᱧ? ᱢᱟ, ᱯᱟᱭᱨᱟᱜ ᱢᱮ᱾ ᱵᱟᱝ, ᱨᱚᱲ ᱢᱮ᱾ ᱱᱤᱛᱚᱜ ᱫᱚ ᱟᱢᱨᱮᱱ ᱪᱤᱱᱴᱩ ᱵᱚᱭᱦᱟ ᱰᱟᱹᱵᱽᱨᱟᱹᱜ ᱠᱟᱱᱟ᱾ ᱦᱟᱹᱱᱤ ᱯᱷᱮᱰᱚᱜ ᱠᱟᱱ ᱛᱟᱞᱮᱭᱟ ᱫᱟᱜ ᱨᱮ, ᱰᱟᱹᱵᱽᱨᱟᱹᱜ ᱞᱟᱹᱜᱤᱫ ᱱᱤᱛᱚᱜ ᱫᱚ᱾ ᱚᱱᱟ ᱥᱮᱭᱟ ᱫᱟᱜ ᱨᱮ᱾ ᱳᱨᱮ ᱵᱟᱵᱨᱮ᱾ ᱦᱟᱹᱱᱤ ᱥᱮᱭᱟ ᱫᱟᱜ ᱨᱮ ᱯᱷᱮᱰ ᱠᱟᱱ ᱛᱟᱞᱮᱭᱟ ᱰᱟᱹᱵᱽᱨᱟᱹᱜ ᱞᱟᱹᱜᱤᱫ ᱦᱟᱹᱱᱤ᱾ ᱮᱭ, ᱠᱷᱟᱞ ᱧᱮᱞ ᱢᱮ, ᱠᱷᱟᱞ᱾ ᱮᱠᱮᱱ ᱤᱭᱟᱹᱭᱟ᱾ ᱩᱱᱤ ᱩᱱᱩᱢᱮᱱ ᱛᱟᱞᱮᱭᱟ᱾ ᱩᱱᱤ ᱢᱟ ᱧᱮᱞᱮ ᱯᱮ᱾ ᱟᱨᱮ ᱵᱟᱵᱟ, ᱟᱨᱮ ᱠᱷᱟᱞ ᱭᱟ᱾ ᱚᱱᱟ ᱨᱮᱜᱮ ᱦᱟᱹᱠᱩ ᱵᱟᱠᱚ ᱟᱴᱠᱟᱣ ᱞᱮᱱ ᱛᱟᱞᱮᱭᱟ᱾ ᱮᱠᱮᱱ ᱤᱭᱟᱹ ᱦᱮᱱᱟᱜᱼᱟ, ᱪᱮᱫ ᱦᱮᱱᱟᱭᱟ? ᱯᱟᱛᱷᱚᱨ, ᱯᱟᱛᱷᱚᱨ᱾ ᱚᱱᱟ ᱨᱮᱜᱮ ᱦᱟᱹᱠᱩ ᱫᱚ ᱵᱟᱠᱚ ᱨᱟᱠᱟᱵᱚᱜ ᱠᱟᱱᱟ᱾ ᱛᱷᱟ ᱞᱟᱜᱟᱭ ᱢᱮ, ᱛᱷᱟ ᱞᱟᱜᱟᱭ ᱢᱮ, ᱛᱷᱟ ᱞᱟᱜᱟᱭ ᱢᱮ᱾ ᱛᱷᱟ ᱞᱟᱜᱟᱭ ᱢᱮ᱾ ᱩᱱᱤ ᱦᱟᱱᱛᱮ ᱯᱟᱭᱨᱟ ᱪᱟᱞᱟᱜ ᱠᱟᱱᱟ, ᱦᱟᱹᱱᱤ ᱧᱮᱞ ᱧᱟᱢᱮ ᱠᱟᱱ ᱜᱮᱭᱟ ᱯᱮ᱾ ᱱᱚᱜᱼᱚᱭ ᱯᱮ ᱧᱮᱞ ᱮᱫᱟ, ᱱᱚᱜᱼᱚᱭ ᱱᱤᱭᱟᱹ ᱵᱨᱤᱡᱽ ᱦᱟᱱᱟ ᱥᱟ ᱜᱮ ᱢᱤᱫᱴᱮᱡ ᱯᱟᱨᱠ ᱦᱮᱱᱟᱜᱼᱟ᱾ ᱛᱚ ᱩᱱ ᱦᱤᱞᱳᱜ ᱦᱚᱸ ᱚᱸᱰᱮ ᱦᱟᱹᱠᱩ ᱞᱮ ᱜᱚᱡ ᱞᱮᱫ ᱠᱚᱣᱟ, ᱛᱚ ᱵᱟᱞᱮ ᱧᱟᱢ ᱞᱮᱫ ᱠᱚᱣᱟ᱾ ᱦᱟᱹᱱᱠᱤᱱ ᱠᱤᱱ ᱜᱤᱛᱤᱡ ᱠᱟᱱ ᱠᱟᱱᱟ᱾ ᱤᱧᱟᱹᱜ ᱪᱮᱱᱮᱞ ᱨᱮᱯᱮ ᱱᱟᱣᱟ ᱜᱮ ᱠᱷᱟᱡ ᱥᱟᱵᱥᱠᱨᱟᱭᱤᱵ ᱠᱟᱹᱛᱤᱧ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱛᱤᱧ ᱯᱮ᱾ ᱪᱮᱫᱟᱜ ᱵᱟᱝ ᱥᱮ ᱠᱮᱨᱟᱞᱟ ᱨᱮ ᱟᱹᱰᱤ ᱱᱟᱯᱟᱭ ᱱᱟᱯᱟᱭ ᱡᱟᱭᱜᱟ ᱦᱮᱱᱟᱜᱼᱟ᱾ ᱚᱱᱛᱮ ᱨᱮ ᱯᱟᱨᱠ ᱦᱮᱱᱟᱜᱼᱟ ᱟᱹᱰᱤ ᱞᱟᱹᱴᱩ᱾ ᱟᱨᱦᱚᱸ ᱱᱚᱰᱮ ᱠᱷᱚᱡ ᱠᱚᱱᱭᱟᱠᱩᱢᱟᱨᱤ ᱥᱮ ᱠᱟᱱᱤᱭᱟᱠᱩᱢᱟᱨᱤ ᱠᱚ ᱢᱮᱛᱟᱜ ᱠᱟᱱᱟ, ᱚᱸᱰᱮ ᱦᱚᱸ ᱥᱩᱨ ᱜᱮᱭᱟ᱾ ᱵᱩᱡᱷᱟᱹᱣ ᱠᱟᱱ ᱜᱮᱭᱟ ᱯᱮ, ᱢᱚᱡᱽ ᱢᱚᱡᱽ ᱵᱞᱚᱜ ᱵᱷᱤᱰᱤᱭᱳ ᱛᱮᱭᱟᱨᱚᱜ ᱞᱟᱹᱜᱤᱫ᱾ ᱛᱚ ᱯᱩᱨᱟᱹ ᱞᱮ ᱤᱱᱡᱚᱭ ᱵᱟᱲᱟ ᱠᱮᱫᱟ, ᱡᱟᱹᱯᱤᱫ ᱵᱟᱲᱟ ᱠᱮᱫᱟᱞᱮ, ᱟᱨ ᱤᱧ ᱦᱚᱸ ᱵᱷᱤᱰᱤᱭᱳ ᱠᱚᱧ ᱮᱰᱤᱴᱤᱝ ᱠᱮᱫᱟ᱾ ᱟᱹᱰᱤ ᱜᱷᱟᱹᱲᱤᱡ ᱴᱟᱭᱤᱢ ᱞᱟᱜᱟᱣ ᱫᱤᱧᱟ᱾ ᱛᱚ ᱤᱧ ᱫᱚ ᱵᱟᱹᱧ ᱡᱟᱹᱯᱤᱫ ᱞᱮᱫᱟ, ᱯᱷᱤᱞᱦᱟᱞ ᱱᱩᱠᱩ ᱜᱮᱠᱚ ᱡᱟᱹᱯᱤᱫ ᱠᱮᱫ ᱛᱟᱞᱮᱭᱟ ᱠᱚᱲᱟ ᱠᱚ᱾ ᱛᱚ ᱤᱧ ᱫᱚ ᱵᱟᱹᱧ ᱡᱟᱹᱯᱤᱫ ᱞᱮᱫᱟ᱾ ᱛᱚ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱛᱤᱧ ᱯᱮ, ᱟᱨ ᱵᱟᱯᱮ ᱠᱩᱥᱤᱭᱟᱜ ᱨᱮᱦᱚᱸ ᱞᱟᱭᱤᱠ ᱯᱮ᱾ ᱪᱮᱫᱟᱜ ᱵᱟᱝ ᱥᱮ ᱟᱹᱰᱤ ᱢᱮᱦᱱᱚᱛ ᱠᱟᱛᱮ ᱤᱧ ᱛᱮᱭᱟᱨ ᱮᱫᱟ, ᱵᱷᱤᱰᱤᱭᱳ ᱠᱚᱧ ᱮᱰᱤᱴᱤᱝ ᱮᱫᱟ᱾ ᱪᱮᱫᱟᱜ ᱵᱟᱝ ᱥᱮ ᱱᱤᱛᱚᱜ ᱫᱚ ᱤᱧ ᱫᱚ ᱟᱹᱰᱤ ᱤᱭᱟᱹ ᱨᱮᱜᱮ ᱦᱤᱱᱟᱹᱧᱟ, ᱠᱟᱹᱢᱤᱭᱮᱫᱟᱹᱧ ᱟᱨ ᱵᱟᱹᱧ ᱫᱟᱬᱟ ᱫᱟᱲᱮᱭᱟᱜ ᱠᱟᱱᱟ᱾ ᱵᱟᱹᱧ ᱡᱟᱹᱯᱤᱫ ᱵᱷᱟᱜᱟᱣ ᱞᱮᱱᱟ ᱟᱨ ᱱᱩᱠᱩ ᱠᱚ ᱦᱚᱦᱚ ᱤᱫᱤᱭᱮᱫᱤᱧᱟ ᱡᱳᱨ ᱡᱚᱵᱚᱥᱛᱤ᱾ ᱟᱨ ᱵᱮᱞᱟ ᱦᱚᱸᱭ ᱦᱟᱹᱥᱩᱨᱚᱜ ᱠᱟᱱᱟ ᱦᱟᱸᱜ, ᱱᱤᱛᱚᱝ ᱦᱚᱸ ᱪᱟᱞᱟᱜ ᱦᱩᱭᱩᱜ ᱛᱟᱞᱮᱭᱟ, ᱫᱟᱠᱟ ᱠᱚ ᱪᱚᱸᱫᱟᱭ ᱦᱩᱭᱩᱜ ᱛᱟᱞᱮᱭᱟ, ᱚᱱᱟ ᱞᱟᱹᱜᱤᱫ ᱛᱮᱜᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱛᱟᱦᱚᱞᱮ ᱵᱟᱭ ᱵᱟᱭ, ᱵᱟᱭ ᱵᱟᱭ᱾